ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱛᱮᱦᱮᱧ ᱵᱚᱱ ᱧᱮᱞᱟ ᱢᱤᱫ ᱱᱟᱣᱟ ᱧᱮᱪᱮᱞ᱾ ᱡᱚᱛᱚ ᱦᱚᱲ ᱵᱚᱱ ᱜᱟᱞᱚᱪ ᱡᱚᱝ ᱠᱟᱱᱟ, ᱜᱟᱞᱢᱟᱨᱟᱣ ᱠᱟᱱᱟ, ᱫᱷᱚᱨᱚᱢ, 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 ᱥᱟᱨᱱᱟ ᱫᱷᱚᱨᱚᱢ᱾ ᱱᱚᱣᱟ ᱥᱤᱧᱚᱛ ᱫᱤᱥᱚᱢ ᱫᱚ ᱦᱩᱭᱩᱜ ᱠᱟᱱᱟ ᱫᱷᱚᱨᱢᱚ ᱱᱤᱨᱚᱯᱮᱠᱠᱷᱚ ᱨᱟᱥᱴᱨᱚ᱾ ᱱᱚᱣᱟ ᱥᱤᱧᱚᱛ ᱫᱤᱥᱚᱢ ᱨᱮᱫᱚ, ᱱᱚᱣᱟ ᱵᱷᱟᱨᱚᱛ ᱫᱤᱥᱚᱢ ᱨᱮᱫᱚ ᱡᱚᱛᱚ ᱫᱷᱚᱨᱚᱢᱟᱱ ᱦᱚᱲ ᱠᱚᱠᱚ ᱵᱟᱥᱟ ᱛᱟᱦᱮᱸ ᱫᱟᱲᱮᱭᱟᱜᱼᱟ ᱠᱚ᱾ ᱡᱚᱛᱚ ᱦᱚᱲ ᱜᱮ ᱡᱚᱛᱚ ᱞᱮᱠᱟᱱ ᱫᱷᱚᱨᱚᱢ ᱠᱚ ᱰᱤᱢᱟᱱᱰ ᱫᱟᱲᱮᱭᱟᱜᱼᱟ, ᱚᱱᱟ ᱨᱮᱢᱟ ᱠᱳᱭ ᱮᱛᱨᱟᱡᱽ ᱵᱟᱹᱱᱩᱜ ᱟᱹᱱᱤᱡ᱾ ᱟᱹᱞᱤᱧᱟᱜ ᱦᱚᱸ ᱚᱱᱟ ᱫᱚ ᱡᱟᱦᱟᱱᱟᱜ ᱨᱚᱲ ᱨᱮᱱᱟᱜ ᱫᱚ ᱵᱟᱹᱱᱩᱜ ᱟᱹᱱᱤᱡ᱾ ᱚᱠᱚᱭ ᱫᱚᱭ ᱰᱤᱢᱟᱱᱰᱮᱜᱼᱟ ᱥᱟᱹᱨᱤ ᱫᱷᱚᱨᱚᱢ, ᱚᱠᱚᱭ ᱫᱚ ᱵᱤᱫᱤᱱ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱟᱨᱦᱚᱸ ᱚᱠᱚᱭ ᱫᱚ ᱪᱮᱫ᱾ ᱤᱠᱷᱟᱹᱱ ᱥᱟᱨᱦᱟᱣ ᱫᱚ ᱱᱚᱣᱟ ᱜᱮ, ᱡᱟᱦᱟᱸᱭ ᱠᱚ ᱥᱟᱨᱱᱟ ᱫᱷᱚᱨᱚᱢ ᱯᱮ ᱰᱤᱢᱟᱱᱰᱮᱫ ᱛᱟᱵᱚᱱᱟ ᱟᱨ ᱥᱟᱨᱱᱟ ᱫᱷᱚᱨᱚᱢ ᱠᱳᱰ ᱞᱟᱹᱜᱤᱫ ᱦᱩᱞ ᱨᱮᱯᱮ ᱢᱮᱥᱟᱜ ᱠᱟᱱ ᱛᱟᱵᱚᱱᱟ, ᱩᱱᱠᱩ ᱛᱩᱞᱩᱡ ᱤᱧᱟᱹᱜ ᱞᱟᱥᱟᱲᱦᱮᱫ ᱡᱚᱦᱟᱨ᱾ ᱪᱮᱫᱟᱜ ᱪᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱱᱚᱣᱟ ᱠᱤᱱ ᱢᱮᱱ ᱦᱚᱴᱚ ᱟᱠᱟᱫᱼᱟ, ᱞᱟᱹᱭ ᱟᱠᱟᱫ ᱠᱤᱱ ᱟᱹᱠᱤᱱᱟᱜ ᱯᱚᱛᱚᱵ ᱯᱩᱛᱷᱤ ᱨᱮ ᱥᱮ ᱞᱟᱠᱪᱟᱨ ᱥᱮᱨᱮᱧ ᱨᱮᱦᱚᱸ ᱠᱤᱱ ᱞᱟᱹᱭ ᱟᱠᱟᱫᱼᱟ, ᱡᱮ ᱵᱟᱝ ᱟᱨ ᱢᱤᱴᱤᱝ ᱥᱤᱴᱤᱝ ᱠᱚᱨᱮ ᱱᱟᱱᱟ ᱦᱩᱱᱟᱹᱨ ᱯᱨᱳᱜᱨᱟᱢ ᱠᱚᱨᱮ ᱦᱚᱸᱠᱤᱱ ᱞᱟᱹᱭ ᱦᱚᱴᱚ ᱟᱠᱟᱫ ᱛᱟᱦᱮᱸᱫ ᱡᱮ ᱵᱟᱝᱟ ᱟᱵᱚ ᱟᱹᱫᱤᱢ ᱠᱚᱣᱟᱜ ᱫᱚ ᱥᱟᱨᱱᱟ ᱫᱷᱚᱨᱚᱢ ᱜᱮ ᱠᱟᱱᱟ᱾ ᱥᱟᱨᱛᱮ ᱥᱟᱹᱜᱩᱱ ᱞᱮᱱᱟ ᱫᱷᱚᱨᱚᱢ ᱟᱵᱚᱣᱟᱜ ᱫᱚ, ᱚᱱᱟᱛᱮ ᱥᱟᱨᱱᱟ ᱫᱷᱚᱨᱚᱢ᱾ ᱱᱚᱣᱟ ᱢᱮᱱᱟᱜᱼᱟ᱾ ᱦᱤᱛᱟᱹᱞ ᱵᱤᱱᱛᱤ ᱵᱟᱠᱷᱮᱬᱮ ᱞᱟᱹᱭᱟ, ᱡᱚᱛᱚ ᱡᱤᱱᱤᱥᱮ ᱡᱟᱦᱟᱸ ᱡᱟᱦᱟᱸ ᱡᱟᱭᱜᱟ ᱨᱮᱠᱤᱱ ᱠᱷᱚᱫᱟ ᱦᱚᱴᱚ ᱟᱠᱟᱫ, ᱚᱱᱟ ᱡᱤᱱᱤᱥᱮ ᱞᱟᱹᱭᱟ᱾ ᱡᱟᱦᱟᱸᱭ ᱵᱚᱭᱦᱟ ᱠᱚ ᱟᱨ ᱵᱟᱝ ᱵᱩᱦᱤᱱ ᱠᱚ ᱥᱟᱨᱱᱟ ᱫᱷᱚᱨᱚᱢ ᱠᱷᱟᱹᱛᱤᱨ ᱵᱚᱱ ᱨᱚᱲᱮᱫ ᱛᱟᱵᱚᱱᱟ, ᱚᱱᱟ ᱞᱟᱹᱜᱤᱫ ᱵᱚᱱ ᱰᱤᱢᱟᱱᱰᱮᱫ ᱛᱟᱵᱚᱱᱟ ᱥᱟᱨᱱᱟ ᱠᱳᱰ ᱞᱟᱹᱜᱤᱫ, ᱩᱱᱠᱩ ᱛᱩᱞᱩᱡ ᱫᱚ ᱤᱧᱟᱹᱜ ᱞᱟᱥᱟᱲᱦᱮᱫ ᱡᱚᱦᱟᱨ, ᱥᱟᱦᱱᱟ ᱥᱮᱞᱮᱫ ᱡᱚᱦᱟᱨ, ᱥᱟᱶᱛᱮ ᱥᱟᱭ ᱥᱟᱭ ᱥᱟᱨᱦᱟᱣ ᱮᱢ ᱜᱚᱫ ᱨᱮᱦᱚᱸ ᱵᱟᱭ ᱠᱚᱢ ᱜᱚᱫᱚᱜᱼᱟ᱾ ᱟᱫᱚ ᱛᱮᱦᱮᱧ ᱵᱚᱱ ᱧᱮᱞᱟ ᱚᱱᱟ ᱨᱮᱭᱟᱜ ᱵᱤᱞᱠᱤ᱾ ᱛᱮᱦᱮᱧ ᱟᱯᱮ ᱞᱟᱹᱭ ᱯᱮ ᱛᱟᱵᱚᱱᱟ, ᱥᱚᱨᱵᱚᱛ ᱫᱚ ᱚᱠᱟ ᱠᱚ ᱢᱮᱛᱟᱜ ᱠᱟᱱᱟ? ᱟᱯᱮ ᱧᱮᱞ ᱛᱟᱵᱚᱱ ᱯᱮ, ᱱᱚᱰᱮ ᱤᱧᱤᱧ ᱵᱮᱱᱟᱣᱮᱫᱼᱟ᱾ ᱱᱚᱰᱮᱧ ᱫᱩᱞ ᱠᱮᱜᱼᱟ ᱵᱮᱨᱮᱞ ᱫᱟᱜ, ᱫᱩᱞ ᱠᱮᱜᱼᱟᱹᱧ᱾ ᱱᱚᱰᱮ ᱦᱚᱸᱧ ᱫᱩᱞ ᱠᱮᱜᱼᱟ ᱵᱮᱨᱮᱞ ᱫᱟᱜ, ᱫᱩᱞ ᱠᱮᱜᱼᱟᱹᱧ, ᱫᱩᱞ ᱠᱮᱜᱼᱟᱹᱧ᱾ ᱟᱪᱪᱷᱟ, ᱱᱤᱛᱚᱜ ᱨᱚᱝ ᱵᱚᱱ ᱮᱢᱟ᱾ ᱱᱚᱰᱮ ᱞᱤᱧ ᱜᱷᱟᱱᱴᱟᱭᱟ ᱱᱤᱛᱚᱜ᱾ ᱱᱚᱣᱟ ᱦᱚᱸᱞᱤᱧ ᱢᱤᱞᱟᱹᱣᱟ ᱱᱤᱛᱚᱜ ᱵᱟᱨᱭᱟ ᱜᱤᱞᱟᱹᱥ ᱨᱮ᱾ ᱧᱮᱞ ᱢᱟᱵᱚᱱ, ᱨᱚᱝ ᱦᱚᱸ ᱥᱚᱢᱟᱱ ᱜᱮ ᱧᱮᱞᱚᱜ ᱠᱟᱱᱟ᱾ ᱱᱚᱣᱟ ᱡᱟᱦᱟᱸ ᱞᱮᱠᱟ ᱧᱮᱞᱚᱜ ᱠᱟᱱᱟ, ᱱᱚᱣᱟ ᱦᱚᱸ ᱚᱱᱠᱟ᱾ ᱤᱠᱷᱟᱹᱱ ᱵᱮᱨᱮᱞ ᱫᱟᱜ ᱟᱨ ᱨᱚᱝ ᱮᱢ ᱥᱩᱢᱩᱝ ᱛᱮ ᱥᱚᱨᱵᱚᱛ ᱦᱩᱭ ᱟᱠᱟᱱ ᱛᱮ ᱴᱷᱤᱠ ᱵᱤᱱ ᱢᱮᱱ ᱟᱠᱟᱫᱼᱟ, ᱵᱟᱭ ᱦᱩᱭ ᱟᱠᱟᱱᱟ᱾ ᱪᱮᱫᱟᱜ? ᱪᱮᱫ ᱠᱚ ᱱᱚᱰᱮ ᱵᱚ ᱞᱟᱜᱟᱣᱟ? ᱦᱚᱸ, ᱴᱷᱤᱠ ᱴᱷᱤᱠ ᱵᱤᱱ ᱞᱟᱹᱭ ᱠᱮᱜᱼᱟ, ᱪᱤᱱᱤ ᱠᱚᱵᱚ ᱞᱟᱜᱟᱣᱟ᱾ ᱪᱤᱱᱤ ᱞᱤᱧ ᱞᱟᱜᱟᱣᱮᱜᱼᱟ, ᱱᱚᱰᱮᱧ ᱞᱟᱜᱟᱣ ᱠᱮᱜᱼᱟ ᱪᱤᱱᱤ, ᱦᱮᱲᱮᱢᱚᱜᱼᱟ ᱢᱮᱱᱛᱮ ᱱᱚᱰᱮ ᱞᱤᱧ ᱜᱷᱟᱱᱴᱟ ᱢᱤᱞᱟᱹᱣ ᱠᱮᱜᱼᱟ᱾ ᱱᱚᱰᱮ ᱫᱚ ᱵᱟᱹᱞᱤᱧ ᱞᱟᱜᱟᱣᱮᱜᱼᱟ᱾ ᱤᱱᱟᱹ ᱛᱟᱭᱚᱢ ᱱᱚᱰᱮ ᱟᱨᱦᱚᱸ ᱞᱤᱢᱵᱩ ᱞᱤᱧ ᱞᱟᱜᱟᱣ ᱠᱮᱜᱼᱟ᱾ ᱞᱮᱢᱵᱩ, ᱞᱮᱢᱵᱩ, ᱞᱮᱢᱚᱱ, ᱡᱟᱦᱟᱸ ᱪᱮ ᱫᱤᱠᱩ ᱛᱮᱠᱚ ᱢᱮᱛᱟᱜ ᱠᱟᱱᱟ ᱞᱮᱢᱚᱱ, ᱤᱝᱞᱤᱥ ᱛᱮ᱾ ᱞᱟᱜᱟᱣ ᱠᱮᱜᱼᱟ ᱞᱤᱧ, ᱟᱨᱦᱚᱸ ᱞᱤᱧ ᱜᱷᱟᱱᱴᱟ ᱢᱤᱞᱟᱹᱣ ᱧᱚᱜ ᱠᱮᱜᱼᱟ᱾ ᱟᱯᱮ ᱜᱮ ᱞᱟᱹᱭ ᱯᱮ, ᱮᱱᱠᱷᱟᱱ ᱥᱚᱨᱵᱚᱛ ᱫᱚ ᱚᱠᱟ? ᱱᱩᱭ ᱮᱠᱷᱮᱱ ᱨᱚᱝ ᱢᱮᱱᱟᱭᱟ ᱩᱱᱤ, ᱪᱮ ᱡᱟᱦᱟᱸ ᱨᱮ ᱪᱤᱱᱤ, ᱞᱮᱢᱵᱩ, ᱨᱚᱝ, ᱫᱟᱜ ᱞᱟᱜᱟᱣ ᱟᱠᱟᱱᱟ ᱚᱱᱟ? ᱴᱷᱤᱠ ᱵᱤᱱ ᱴᱷᱤᱠᱟᱹ ᱠᱮᱫ ᱛᱟᱵᱚᱱᱟ᱾ ᱡᱟᱦᱟᱸ ᱨᱮ ᱪᱤᱱᱤ ᱞᱟᱜᱟᱣ ᱮᱱᱟ, ᱡᱟᱦᱟᱸ ᱨᱮ ᱨᱚᱝ ᱞᱟᱜᱟᱣ ᱮᱱᱟ, ᱞᱮᱢᱵᱩ ᱞᱟᱜᱟᱣ ᱮᱱᱟ, ᱡᱟᱦᱟᱸ ᱨᱮ ᱥᱚᱨᱵᱚᱛ ᱨᱮᱭᱟᱜ ᱥᱤᱵᱤᱞ ᱛᱮᱫ ᱵᱮᱱᱟᱣ ᱮᱱᱟ᱾ ᱱᱚᱣᱟ ᱨᱮᱫᱚ ᱥᱩᱢᱟᱹᱫ ᱞᱤᱧ ᱞᱟᱜᱟᱣ ᱟᱠᱟᱫᱼᱟ ᱵᱮᱨᱮᱞ ᱫᱟᱜ ᱨᱮ ᱨᱚᱝ, ᱟᱨ ᱱᱚᱣᱟ ᱨᱮᱫᱚ ᱥᱩᱢᱟᱹᱫ ᱵᱮᱨᱮᱞ ᱫᱟᱜ ᱨᱮ ᱨᱚᱝ ᱥᱩᱢᱩᱝ ᱫᱚ ᱵᱟᱝᱟ, ᱥᱚᱨᱵᱚᱛ ᱨᱮ ᱡᱟᱦᱟᱸ ᱡᱟᱦᱟᱸ ᱡᱤᱱᱤᱥ ᱞᱟᱜᱟᱣᱜᱼᱟ, ᱠᱚᱢ ᱥᱮ ᱠᱚᱢ ᱛᱮ ᱞᱳᱠᱟᱞ ᱥᱚᱨᱵᱚᱛ, ᱤᱱᱟᱹ ᱞᱤᱧ ᱞᱟᱜᱟᱣ ᱟᱠᱟᱫᱼᱟ᱾ ᱟᱯᱮ ᱜᱮ ᱞᱟᱹᱭ ᱯᱮ ᱮᱱᱠᱷᱟᱱ ᱥᱚᱨᱵᱚᱛ ᱫᱟᱜ ᱫᱚ ᱚᱠᱟ? ᱱᱩᱭ ᱪᱮ ᱱᱩᱭ? ᱴᱷᱤᱠ ᱵᱤᱱ ᱴᱷᱤᱠᱟᱹ ᱠᱮᱜᱼᱟ, ᱱᱩᱭ ᱠᱟᱱᱟᱭ ᱥᱚᱨᱵᱚᱛ ᱫᱟᱜ ᱫᱚ, ᱱᱩᱭ ᱫᱚ ᱵᱟᱝ ᱜᱮ᱾ ᱥᱚᱢᱟᱱ ᱜᱮ ᱧᱮᱞᱚᱜ ᱠᱟᱱᱟ, ᱥᱚᱢᱟᱱ ᱫᱟᱜ ᱜᱮ ᱢᱮᱱᱟᱜᱼᱟ, ᱥᱚᱢᱟᱱ ᱜᱤᱞᱟᱹᱥ ᱨᱮᱜᱮ ᱢᱮᱱᱟᱜᱼᱟ, ᱥᱚᱢᱟᱱ ᱜᱮ ᱨᱚᱝ ᱧᱮᱞᱚᱜ ᱠᱟᱱᱟ᱾ ᱤᱠᱷᱟᱹᱱ ᱱᱩᱭ ᱫᱚ ᱥᱚᱨᱵᱚᱛ ᱵᱟᱵᱚᱱ ᱢᱮᱛᱟᱜ ᱫᱮᱭᱟ, ᱱᱩᱭ ᱫᱚ ᱥᱚᱨᱵᱚᱛ ᱵᱚᱱ ᱢᱮᱛᱟᱜ ᱫᱮᱭᱟ᱾ ᱪᱮᱫ ᱠᱷᱟᱹᱛᱤᱨ? ᱱᱚᱰᱮ ᱫᱚ ᱡᱚᱛᱚ ᱡᱤᱱᱤᱥ ᱞᱟᱜᱟᱣ ᱟᱠᱟᱱᱟ ᱥᱚᱨᱵᱚᱛ ᱨᱮᱭᱟᱜ ᱢᱚᱥᱞᱟ, ᱱᱚᱰᱮ ᱫᱚ ᱵᱟᱭ ᱞᱟᱜᱟᱣ ᱟᱠᱟᱱᱟ, ᱚᱱᱟᱛᱮ ᱱᱩᱭ ᱫᱚ ᱵᱟᱵᱚᱱ ᱢᱮᱛᱟᱜ ᱫᱮᱭᱟ᱾ ᱴᱷᱤᱠ ᱵᱚᱭᱦᱟ, ᱚᱱᱮ ᱚᱱᱠᱟ ᱜᱮ ᱥᱟᱨᱱᱟ ᱫᱷᱚᱨᱚᱢ ᱫᱚ ᱥᱟᱨᱱᱟ ᱫᱷᱚᱨᱚᱢ ᱜᱮᱵᱚᱱ ᱢᱮᱱᱮᱜᱼᱟ᱾ ᱱᱚᱣᱟ ᱦᱚᱸ ᱢᱤᱫᱴᱟᱝ ᱥᱟᱨᱱᱟ ᱫᱷᱚᱨᱚᱢ ᱵᱚᱱ ᱢᱮᱱᱮᱜᱼᱟ, ᱱᱚᱣᱟ ᱦᱚᱸ ᱢᱤᱫᱴᱟᱝ ᱥᱟᱨᱱᱟ ᱫᱷᱚᱨᱚᱢ ᱵᱚᱱ ᱢᱮᱱᱮᱜᱼᱟ᱾ ᱱᱚᱣᱟ ᱫᱷᱚᱨᱚᱢ ᱨᱮᱫᱚ ᱠᱚ ᱢᱮᱱᱮᱜᱼᱟ, ᱡᱟᱦᱮᱨ ᱨᱮ ᱥᱤᱢ ᱪᱤᱭᱟᱹᱜ ᱵᱚᱸᱜᱟ ᱪᱮ ᱢᱟᱭᱟᱝ ᱵᱚᱸᱜᱟ ᱫᱚ ᱢᱟᱱᱟ ᱜᱮᱭᱟ᱾ ᱱᱚᱣᱟ ᱥᱟᱨᱱᱟ ᱫᱷᱚᱨᱚᱢ ᱨᱮᱫᱚ ᱠᱚ ᱢᱮᱱᱮᱜᱼᱟ ᱡᱮ ᱵᱟᱝᱟ, ᱦᱟᱺᱰᱤ ᱦᱚᱸ ᱵᱟᱵᱚᱱ ᱵᱚᱸᱜᱟᱭᱟ, ᱵᱮᱨᱮᱞ ᱫᱟᱜ ᱵᱚᱱ ᱵᱚᱸᱜᱟᱭᱟ᱾ ᱱᱚᱣᱟ ᱥᱟᱨᱱᱟ ᱫᱷᱚᱨᱚᱢ ᱨᱮᱫᱚ ᱠᱚ ᱢᱮᱱᱮᱜᱼᱟ, ᱨᱩᱢᱩᱜ ᱦᱚᱸ ᱢᱟᱱᱟ ᱜᱮᱭᱟ, ᱵᱟᱭ ᱵᱮᱥᱟ, ᱵᱟᱭ ᱱᱟᱯᱟᱭᱟ᱾ ᱟᱨ ᱡᱟᱦᱟᱸ ᱛᱤᱱᱟᱹᱜ ᱵᱷᱟᱸᱰᱟᱱ ᱨᱮ ᱥᱟᱥᱟᱝ ᱫᱟᱜ ᱛᱮ ᱡᱟᱝ ᱵᱟᱦᱟ ᱛᱩᱯᱩ ᱦᱚᱸ ᱢᱟᱱᱟ ᱜᱮᱭᱟ, ᱪᱮ ᱟᱹᱨᱩᱵ ᱦᱚᱸ ᱢᱟᱱᱟ ᱜᱮᱭᱟ᱾ ᱤᱠᱷᱟᱹᱱ ᱱᱚᱣᱟ ᱨᱮᱫᱚ ᱡᱚᱛᱚᱣᱟᱜ, ᱡᱟᱦᱟᱸ ᱞᱮᱠᱟ ᱥᱚᱨᱵᱚᱛ ᱨᱮᱭᱟᱜ ᱢᱚᱥᱞᱟ ᱞᱟᱜᱟᱣ ᱮᱱᱟ, ᱚᱱᱠᱟᱜᱮ ᱫᱷᱚᱨᱚᱢ ᱪᱮᱫ ᱮ ᱢᱮᱱᱮᱜᱼᱟ, ᱫᱷᱚᱨᱚᱢ ᱨᱮᱭᱟᱜ ᱠᱟᱱᱣᱟ ᱠᱟᱦᱮᱫ ᱡᱚᱛᱚ ᱱᱚᱣᱟ ᱨᱮ ᱢᱮᱱᱟᱜ ᱟᱠᱟᱫᱟ᱾ ᱡᱟᱦᱮᱨ ᱜᱟᱲ ᱢᱮᱱᱟᱜ ᱟᱠᱟᱫᱼᱟ, ᱢᱟᱹᱡᱷᱤ ᱯᱟᱨᱟᱱᱤᱠ ᱱᱟᱭᱠᱮ ᱠᱚ ᱱᱚᱰᱮ ᱢᱮᱱᱟᱜ ᱟᱠᱟᱫ ᱠᱚᱣᱟ᱾ ᱟᱨ ᱡᱟᱦᱟᱸ ᱞᱮᱠᱟᱛᱮ ᱫᱷᱚᱨᱚᱢ ᱨᱮᱱᱟᱝ ᱥᱮᱨᱣᱟ ᱞᱮᱠᱟᱛᱮ ᱵᱚᱸᱜᱟ ᱵᱩᱨᱩ ᱦᱩᱭᱩᱜᱼᱟ, ᱱᱚᱣᱟ ᱨᱮᱫᱚ ᱚᱱᱟ ᱢᱮᱱᱟᱜᱼᱟ, ᱱᱚᱣᱟ ᱫᱚ ᱚᱱᱟ ᱨᱮᱫᱚ ᱵᱟᱹᱱᱩᱜ ᱟᱹᱱᱤᱡ᱾ ᱱᱚᱣᱟ ᱢᱮᱱ ᱨᱮᱱᱟᱜ ᱢᱚᱨᱢᱚ ᱫᱚ ᱱᱚᱣᱟ ᱜᱮ ᱠᱟᱱᱟ, ᱛᱤᱱᱟᱹᱜ ᱜᱟᱱ ᱜᱚᱢᱠᱮ ᱠᱚ, ᱢᱮᱱ ᱵᱤᱱ ᱥᱟᱞᱠᱷᱟᱱ ᱢᱩᱨᱢᱩ ᱜᱚᱢᱠᱮ ᱛᱤᱠᱤᱱ ᱫᱚ ᱱᱚᱜᱼᱚᱭ ᱱᱚᱝᱠᱟᱱᱟᱜ ᱫᱷᱚᱨᱚᱢ ᱠᱤᱱ ᱢᱮᱱᱮᱜᱼᱟ᱾ ᱟᱨ ᱥᱤᱧᱚᱛ ᱫᱤᱥᱚᱢ ᱨᱮᱱᱟᱝ ᱢᱟᱹᱡᱷᱤ ᱯᱟᱨᱜᱟᱱᱟ ᱟᱨ ᱵᱟᱝ ᱱᱟᱭᱠᱮ ᱠᱚ ᱥᱟᱶᱛᱮ ᱟᱥᱮᱠᱟ ᱫᱚ ᱱᱚᱣᱟ ᱫᱷᱚᱨᱚᱢᱮ ᱢᱮᱱᱮᱜᱼᱟ᱾ ᱥᱟᱨᱱᱟ ᱫᱷᱚᱨᱚᱢ ᱨᱮᱭᱟᱜ ᱯᱨᱚᱠᱟᱨ ᱵᱷᱮᱫ ᱦᱚᱸ ᱢᱮᱱᱟᱜᱼᱟ᱾ ᱟᱨ ᱟᱹᱫᱤᱢ ᱵᱟᱝᱟ, ᱱᱚᱣᱟ ᱟᱵᱚᱣᱟᱜ ᱫᱤᱥᱚᱢ ᱪᱮᱱᱮᱞ ᱨᱤᱱᱤᱡ ᱵᱟᱹᱨᱭᱟᱹᱲ ᱦᱮᱢᱵᱨᱚᱢ ᱫᱚ ᱱᱚᱜᱼᱚ ᱱᱚᱣᱟ ᱫᱷᱚᱨᱚᱢᱮ ᱢᱮᱱᱮᱜᱼᱟ, ᱡᱟᱦᱟᱸ ᱨᱮ ᱪᱮ ᱡᱟᱦᱮᱨ ᱜᱟᱲ ᱨᱮ ᱢᱟᱭᱟᱝ ᱵᱚᱸᱜᱟ ᱵᱟᱝᱜᱮ, ᱵᱷᱤᱛᱟᱹᱨ ᱨᱮ ᱦᱟᱺᱰᱤ ᱵᱚᱸᱜᱟ ᱵᱟᱝᱜᱮ, ᱥᱟᱥᱟᱝ ᱫᱟᱜ ᱛᱮ ᱡᱟᱝ ᱵᱟᱦᱟ ᱛᱩᱯᱩ ᱵᱟᱝᱜᱮ, ᱚᱱᱟᱭ ᱢᱮᱱᱮᱜᱼᱟ᱾ ᱟᱨ ᱵᱚᱸᱜᱟ ᱵᱩᱨᱩ ᱫᱚ ᱟᱸᱫᱷᱟ ᱯᱟᱹᱛᱭᱟᱹᱣ ᱠᱟᱱᱟ ᱢᱮᱱᱛᱮ ᱠᱚ ᱢᱮᱱᱮᱜᱼᱟ, ᱢᱮᱱᱠᱷᱟᱱ ᱱᱚᱣᱟ ᱥᱚᱨᱵᱚᱛ ᱫᱚ ᱩᱱᱠᱩ ᱠᱚ ᱢᱮᱱᱮᱜᱼᱟ, ᱢᱟᱹᱡᱷᱤ, ᱯᱟᱨᱜᱟᱱᱟ, ᱱᱟᱭᱠᱮ, ᱥᱟᱱᱟᱢ ᱫᱤᱥᱚᱢ ᱡᱟᱠᱟᱛ ᱦᱚᱲ ᱠᱚ ᱢᱮᱱᱮᱜᱼᱟ, ᱥᱟᱶᱛᱮ ᱟᱥᱮᱠᱟᱭ ᱢᱮᱱᱮᱜᱼᱟ᱾ ᱜᱩᱨᱩ ᱜᱚᱢᱠᱮ ᱢᱮᱱᱮᱜᱼᱟ, ᱜᱩᱨᱩ ᱜᱚᱢᱠᱮ ᱟᱭᱰᱤᱭᱳᱞᱚᱡᱤ ᱫᱚ ᱱᱚᱣᱟ ᱠᱟᱱᱟ, ᱜᱩᱨᱩ ᱜᱚᱢᱠᱮ ᱟᱭᱰᱤᱭᱳᱞᱚᱡᱤ ᱫᱚ ᱱᱚᱣᱟ ᱫᱚ ᱵᱟᱝ ᱠᱟᱱᱟ᱾ ᱛᱚ ᱟᱯᱮ ᱜᱮ ᱴᱷᱤᱠᱟᱹᱭ ᱯᱮ, ᱥᱟᱹᱨᱤ ᱥᱚᱨᱵᱚᱛ ᱫᱚ ᱚᱠᱟ ᱠᱟᱱᱟ, ᱟᱯᱮ ᱜᱮ ᱴᱷᱤᱠᱟᱹᱭ ᱯᱮ, ᱱᱟᱯᱟᱭᱟᱜ ᱥᱟᱨᱱᱟ ᱫᱷᱚᱨᱚᱢ ᱫᱚ ᱚᱠᱟ ᱠᱟᱱᱟ, ᱚᱠᱟ ᱫᱚ ᱥᱟᱨᱱᱟ ᱫᱷᱚᱨᱚᱢ ᱠᱟᱱᱟ, ᱟᱯᱮ ᱜᱮ ᱴᱷᱤᱠᱟᱹᱭ ᱯᱮ᱾ ᱟᱨ ᱚᱱᱟ ᱞᱮᱠᱟ ᱟᱭᱰᱤᱭᱳᱞᱚᱡᱤ ᱯᱟᱸᱡᱟᱭ ᱛᱟᱵᱚᱱ ᱯᱮ᱾ ᱚᱱᱟ ᱞᱮᱠᱟ ᱟᱭᱰᱤᱭᱳᱞᱚᱡᱤ ᱯᱟᱸᱡᱟᱭ ᱛᱟᱵᱚᱱ ᱯᱮ᱾ ᱵᱷᱟᱜᱽᱵᱚᱛ ᱵᱟᱹᱵᱩ ᱛᱟᱹᱠᱤᱱ ᱠᱤᱱ ᱢᱮᱱ ᱠᱮᱫ ᱞᱮᱠᱟ, ᱵᱷᱟᱜᱽᱵᱚᱛ ᱵᱟᱹᱵᱩ ᱛᱟᱹᱠᱤᱱ ᱠᱤᱱ ᱢᱮᱱ ᱠᱮᱫ ᱞᱮᱠᱟ, ᱥᱮᱸᱜᱮᱞ ᱚᱵᱷᱤᱡᱟᱱ ᱨᱮ ᱡᱩᱫᱤᱢ ᱢᱮᱥᱟᱜᱼᱟ, ᱛᱟᱭᱚᱢ ᱛᱮᱢ ᱯᱟᱥᱛᱟᱣᱟ᱾ ᱥᱟᱞᱠᱷᱟᱱ ᱢᱩᱨᱢᱩ ᱡᱩᱫᱤᱢ ᱯᱟᱸᱡᱟᱭᱮᱭᱟ, ᱛᱟᱭᱚᱢ ᱛᱮᱢ ᱵᱟᱛᱟᱣᱟ᱾ ᱤᱧᱟᱹᱜ ᱨᱚᱲ ᱫᱚ ᱵᱟᱝ ᱠᱟᱱᱟ, ᱩᱱᱤ ᱵᱷᱟᱜᱽᱢᱟᱛ ᱵᱟᱹᱵᱩᱣᱟᱜ ᱨᱚᱲ ᱠᱟᱱᱟ᱾ ᱟᱫᱚ ᱟᱯᱮ ᱜᱮ ᱴᱷᱤᱠᱟᱹᱭ ᱯᱮ, ᱚᱠᱟ ᱫᱷᱚᱨᱚᱢ ᱯᱮ ᱯᱟᱸᱡᱟᱭᱮᱫ ᱛᱟᱵᱚᱱᱟ, ᱚᱠᱟ ᱟᱭᱰᱤᱭᱳᱞᱚᱡᱤ ᱯᱮ ᱯᱟᱸᱡᱟᱭᱮᱫᱼᱟ, ᱜᱩᱨᱩ ᱜᱚᱢᱠᱮᱭᱟᱜ ᱪᱮ ᱥᱟᱞᱠᱷᱟᱱ ᱢᱩᱨᱢᱩᱣᱟᱜ? ᱢᱟ, ᱱᱚᱣᱟ ᱞᱟᱹᱭ ᱠᱟᱛᱮ ᱜᱮ, ᱱᱚᱣᱟ ᱜᱤᱧ ᱪᱤᱨᱜᱟᱹᱞ ᱠᱮᱫ ᱯᱮ ᱛᱮ, ᱟᱫᱚ ᱱᱚᱣᱟ ᱢᱮᱱ ᱠᱟᱛᱮ ᱜᱤᱧ ᱢᱩᱪᱟᱹᱫᱮᱜᱼᱟ᱾ ᱡᱚᱦᱟᱨ᱾